ᱟᱵᱚ ᱱᱤᱛᱚᱜ ᱱᱟᱭᱤᱴ ᱯᱨᱳᱜᱨᱟᱢ ᱫᱚ ᱟᱵᱚ ᱞᱟᱹᱜᱤᱫ ᱫᱚ ᱟᱹᱰᱤ ᱢᱟᱨᱟᱝ ᱜᱷᱟᱛᱚᱠ ᱜᱮᱭᱟ, ᱩᱱᱟᱹᱜ ᱢᱟᱨᱟᱝ ᱜᱷᱟᱛᱚᱠ ᱜᱮᱭᱟ᱾ ᱟᱨ ᱡᱟᱦᱟᱸ ᱨᱮᱜᱮ ᱱᱟᱦᱟᱜ ᱱᱚᱝᱠᱟᱱᱟᱜ ᱯᱨᱳᱜᱨᱟᱢ ᱧᱮᱞ ᱟᱠᱟᱱᱟ, ᱚᱱᱟ ᱯᱨᱳᱜᱨᱟᱢ ᱨᱮᱜᱮ ᱠᱟᱹᱦᱤ ᱱᱟ ᱠᱟᱹᱦᱤ ᱫᱩᱥᱠᱚᱨᱢ, ᱪᱷᱮᱲᱠᱷᱟᱱᱤ, ᱱᱚᱝᱠᱟᱱᱟᱜ ᱠᱷᱚᱵᱚᱨ ᱦᱤᱡᱩᱜᱼᱟ ᱡᱟᱣᱜᱮ, ᱢᱤᱫᱴᱮᱱ ᱫᱚ ᱵᱟᱝ, ᱡᱟᱦᱟᱸ ᱨᱮᱜᱮ ᱯᱨᱳᱜᱨᱟᱢ ᱦᱩᱭᱩᱜ ᱠᱟᱱᱟ᱾ ᱡᱚᱦᱟᱨ, ᱟᱯᱮ ᱯᱮ ᱧᱮᱞ ᱮᱫᱟ SMB live YouTube channel, ᱥᱟᱶ ᱨᱮ ᱢᱮᱱᱟᱜ ᱠᱚᱣᱟ ᱤᱧ ᱫᱮᱵᱟᱥᱤᱥ᱾ ᱟᱨ ᱛᱮᱦᱮᱧ ᱱᱚᱣᱟ ᱡᱟᱦᱟᱸ ᱞᱟᱭᱤᱵᱷ ᱥᱴᱨᱤᱢ ᱵᱚᱱ ᱧᱮᱞᱟ, ᱛᱮᱦᱮᱧ ᱱᱚᱣᱟ ᱞᱟᱭᱤᱵᱷ ᱥᱴᱨᱤᱢ ᱦᱩᱭᱩᱜ ᱞᱟᱹᱜᱤᱫᱚᱜ ᱠᱟᱱᱟ, ᱡᱟᱦᱟᱸ ᱫᱚ ᱱᱤᱛ ᱵᱚᱱ ᱧᱮᱞ ᱮᱫᱟ ᱦᱟᱸᱜ, ᱯᱨᱳᱜᱨᱟᱢ ᱫᱚᱢᱮ ᱡᱟᱹᱥᱛᱤ ᱟᱠᱟᱱᱟ ᱟᱨ ᱯᱨᱳᱜᱨᱟᱢ ᱠᱷᱟᱹᱛᱤᱨ ᱟᱹᱰᱤ ᱜᱟᱱ ᱟᱱᱟᱴ ᱧᱮᱞᱚᱜ ᱠᱟᱱᱟ᱾ ᱚᱱᱟ ᱟᱱᱟᱴ ᱠᱚ ᱤᱫᱤ ᱠᱟᱛᱮ ᱱᱩᱠᱩ ᱡᱟᱦᱟᱸᱭ ᱜᱚᱝᱠᱮ ᱠᱚᱵᱚᱱ ᱧᱮᱞᱮᱫ ᱠᱚᱣᱟ, ᱡᱟᱦᱟᱸᱭ ᱵᱚᱭᱦᱟ ᱠᱚᱵᱚᱱ ᱧᱮᱞᱮᱫ ᱠᱚᱣᱟ, ᱱᱩᱠᱩ ᱠᱚ ᱛᱩᱞᱩᱡ ᱜᱟᱞᱢᱟᱨᱟᱜ ᱟᱵᱚᱱ᱾ ᱟᱠᱚ ᱟᱠᱚ ᱥᱮᱫ ᱨᱮᱠᱚ ᱠᱟᱹᱢᱤ ᱠᱟᱱᱟ, ᱢᱮᱱᱠᱷᱟᱱ ᱠᱟᱹᱢᱤ ᱨᱮ ᱪᱮᱫ ᱪᱮᱫ ᱯᱨᱚᱵᱞᱮᱢ ᱦᱤᱡᱩᱜ ᱠᱟᱱᱟ, ᱚᱠᱟ ᱞᱮᱠᱟᱱᱟᱜ ᱟᱱᱟᱴ ᱧᱮᱞᱚᱜ ᱠᱟᱱᱟ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱮᱛᱚᱦᱚᱵ ᱨᱮ ᱱᱚᱰᱮ ᱜᱚᱝᱠᱮ ᱠᱚ ᱢᱮᱱᱟᱜ ᱠᱚ ᱛᱟᱵᱚᱱᱟ᱾ ᱜᱚᱝᱠᱮ, ᱢᱤᱢᱤᱫᱴᱮᱱ ᱡᱩᱫᱤ ᱩᱯᱨᱩᱢ ᱯᱮ ᱮᱢ ᱠᱮᱭᱟ, ᱟᱹᱰᱤ ᱱᱟᱯᱟᱭ ᱠᱚᱜᱼᱟ, ᱚᱱᱟ ᱛᱟᱭᱚᱢ ᱵᱚᱱ ᱠᱟᱛᱷᱟᱜᱼᱟ᱾ ᱡᱚᱦᱟᱨ, ᱟᱹᱞᱤᱧ ᱠᱤᱥᱩᱱ ᱵᱟᱥᱠᱮ, ᱫᱮᱣᱜᱷᱚᱨ ᱰᱤᱥᱴᱨᱤᱠᱴ ᱠᱷᱚᱱᱟᱜ, ᱯᱟᱞᱩᱡᱩᱲᱤ ᱯᱨᱚᱠᱷᱚᱸᱰ᱾ ᱮᱠᱟᱞ, ᱮᱱᱠᱷᱟᱱ ᱠᱤᱥᱩᱱ ᱜᱚᱝᱠᱮ ᱴᱷᱮᱱ ᱜᱮ ᱯᱩᱭᱞᱩᱧ ᱦᱤᱡᱩᱜᱼᱟ᱾ ᱠᱤᱥᱩᱱ ᱜᱚᱝᱠᱮ, ᱦᱚᱸᱜᱼᱚᱭ ᱛᱮᱦᱮᱧ ᱡᱟᱦᱟᱸ ᱞᱮᱠᱟ ᱚᱱᱟ ᱞᱟᱭᱤᱵᱷ ᱥᱴᱨᱤᱢ ᱦᱟᱸᱜ ᱥᱟᱯᱲᱟᱣ ᱦᱩᱭ ᱟᱠᱟᱱᱟ, ᱮᱱᱠᱷᱟᱱ ᱡᱟᱦᱟᱸ ᱞᱮᱠᱟ ᱤᱧᱤᱧ ᱵᱟᱲᱟᱭ ᱠᱮᱫᱟ, ᱯᱨᱳᱜᱨᱟᱢ ᱦᱩᱭᱩᱜ ᱠᱟᱱ ᱠᱷᱟᱹᱛᱤᱨ ᱛᱮ ᱟᱹᱰᱤ ᱜᱟᱱ ᱟᱱᱟᱴ ᱧᱮᱞᱚᱜ ᱠᱟᱱᱟ᱾ ᱮᱱᱠᱷᱟᱱ ᱱᱟᱥᱮᱱᱟᱜ ᱮᱛᱚᱦᱚᱵ ᱨᱮ ᱡᱩᱫᱤᱢ ᱞᱟᱹᱭ ᱠᱮᱭᱟ, ᱪᱮᱫ ᱪᱮᱫ ᱟᱱᱟᱴ ᱟᱨ ᱯᱨᱳᱜᱨᱟᱢ ᱪᱮᱫᱟᱜ ᱯᱮ ᱵᱚᱱᱫ ᱮᱫᱟ? ᱦᱳᱭ, ᱟᱹᱞᱤᱧᱟᱜ ᱟᱱᱟᱴ ᱫᱚ ᱱᱚᱣᱟ ᱧᱮᱞᱚᱜ ᱠᱟᱱᱟ ᱡᱮ ᱱᱟᱭᱤᱴ ᱯᱨᱳᱜᱨᱟᱢ ᱵᱟᱠᱷᱨᱟ ᱛᱮ ᱟᱹᱰᱤ ᱜᱟᱱ ᱟᱵᱚ ᱠᱚᱨᱮᱱ ᱛᱤᱨᱞᱟᱹ ᱥᱟᱶᱛᱮ ᱱᱟᱦᱟᱪᱟᱨ ᱦᱩᱭᱩᱜ ᱠᱟᱱᱟ᱾ ᱟᱨ ᱠᱟᱹᱦᱤ ᱱᱟ ᱠᱟᱹᱦᱤ ᱢᱤᱫᱴᱮᱱ ᱢᱩᱫᱽᱫᱟ ᱧᱮᱞᱚᱜ ᱠᱟᱱᱟ ᱠᱤ ᱚᱱᱟ ᱯᱨᱳᱜᱨᱟᱢ ᱥᱟᱶᱛᱮ ᱧᱤᱫᱟᱹ ᱦᱟᱺᱰᱤ ᱟᱹᱠᱷᱨᱤᱧ, ᱯᱟᱹᱣᱨᱟᱹ ᱟᱹᱠᱷᱨᱤᱧ, ᱱᱚᱣᱟ ᱠᱚ ᱞᱟᱹᱛ ᱨᱮ ᱟᱹᱰᱤ ᱡᱟᱹᱥᱛᱤ ᱚᱱᱠᱟ᱾ ᱟᱨ ᱢᱤᱫᱴᱮᱡ ᱜᱟᱱᱚᱜᱼᱟ ᱡᱮ ᱟᱜᱟᱨ ᱡᱟᱦᱟᱸᱭ ᱵᱮᱠᱛᱤ ᱱᱟᱥᱟ ᱨᱮ ᱵᱟᱭ ᱛᱟᱦᱮᱱᱟ, ᱛᱚ ᱩᱱᱤ ᱜᱟᱞᱟᱛ ᱠᱟᱫᱟᱢ ᱫᱚ ᱵᱟᱭ ᱩᱴᱷᱟᱹᱣ ᱫᱟᱲᱮᱭᱟᱜᱼᱟ᱾ ᱟᱫᱚ ᱠᱟᱹᱦᱤ ᱱᱟ ᱠᱟᱹᱦᱤ ᱱᱚᱣᱟ ᱯᱨᱳᱜᱨᱟᱢ ᱠᱮ ᱫᱚᱨᱢᱤᱭᱟᱱ ᱡᱟᱦᱟᱸ ᱦᱟᱺᱰᱤ ᱟᱹᱠᱷᱨᱤᱧᱚᱜ ᱠᱟᱱᱟ, ᱱᱚᱣᱟ ᱫᱚ ᱟᱱᱟᱴ ᱦᱩᱭᱩᱜ ᱨᱮᱭᱟᱜ ᱟᱹᱰᱤ ᱢᱟᱨᱟᱝ ᱢᱩᱫᱽᱫᱟ ᱠᱟᱱᱟ᱾ ᱟᱫᱚ ᱚᱱᱟ ᱤᱭᱠᱷᱟᱹᱛᱮ ᱟᱵᱚ ᱱᱤᱛᱚᱜ ᱱᱟᱭᱤᱴ ᱯᱨᱳᱜᱨᱟᱢ ᱫᱚ ᱟᱵᱚ ᱞᱟᱹᱜᱤᱫ ᱫᱚ ᱟᱹᱰᱤ ᱢᱟᱨᱟᱝ ᱜᱷᱟᱛᱚᱠ ᱜᱮᱭᱟ, ᱩᱱᱟᱹᱜ ᱢᱟᱨᱟᱝ ᱜᱷᱟᱛᱚᱠ ᱜᱮᱭᱟ᱾ ᱟᱨ ᱡᱟᱦᱟᱸ ᱨᱮᱜᱮ ᱱᱟᱦᱟᱜ ᱱᱚᱝᱠᱟᱱᱟᱜ ᱯᱨᱳᱜᱨᱟᱢ ᱧᱮᱞ ᱟᱠᱟᱱᱟ, ᱚᱱᱟ ᱯᱨᱳᱜᱨᱟᱢ ᱨᱮᱜᱮ ᱠᱟᱹᱦᱤ ᱱᱟ ᱠᱟᱹᱦᱤ ᱫᱩᱥᱠᱚᱨᱢ, ᱪᱷᱮᱲᱠᱷᱟᱱᱤ, ᱱᱚᱝᱠᱟᱱᱟᱜ ᱠᱷᱚᱵᱚᱨ ᱦᱤᱡᱩᱜᱼᱟ ᱡᱟᱣᱜᱮ, ᱢᱤᱫᱴᱮᱱ ᱫᱚ ᱵᱟᱝ, ᱡᱟᱦᱟᱸ ᱨᱮᱜᱮ ᱯᱨᱳᱜᱨᱟᱢ ᱦᱩᱭᱩᱜᱼᱟ᱾ ᱫᱩᱥᱨᱤ ᱵᱟᱛ, ᱡᱟᱦᱟᱸ ᱨᱮ ᱯᱨᱳᱜᱨᱟᱢ ᱦᱩᱭᱩᱜ ᱠᱟᱱᱟ, ᱚᱠᱚᱭ ᱫᱚ ᱟᱹᱰᱤ ᱜᱟᱱ ᱚᱱᱠᱟᱱᱟᱜ ᱟᱱᱟᱴ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱡᱟᱦᱟᱸ ᱫᱚ ᱮᱠᱟᱞ, ᱮᱱᱠᱷᱟᱱ ᱥᱤᱛᱩᱝ ᱜᱚᱝᱠᱮ ᱱᱮᱴᱣᱟᱨᱠ ᱛᱮ ᱱᱟᱥᱮ ᱯᱨᱚᱵᱞᱮᱢ ᱮᱫᱟᱭ, ᱟᱲᱟᱝ ᱚᱱᱮ ᱡᱮᱦᱮᱛᱩᱢ ᱠᱩᱞᱤ ᱠᱮᱫ ᱡᱮ ᱵᱚᱞᱮ ᱵᱚᱱᱫᱚ ᱨᱮᱭᱟᱜ ᱯᱮ ᱪᱟᱞᱟᱜ ᱠᱟᱱᱟ, ᱟᱫᱚ ᱪᱮᱫ ᱠᱚ ᱢᱮᱱᱮᱫ ᱠᱟᱱᱟ? ᱪᱟᱞᱟᱜ ᱠᱟᱱᱟᱞᱮ ᱡᱟᱦᱟᱸ ᱡᱟᱭᱜᱟ ᱨᱮ ᱢᱟᱹᱡᱷᱤ ᱦᱟᱲᱟᱢ ᱥᱮ ᱱᱟᱭᱠᱮ ᱦᱟᱲᱟᱢ ᱴᱷᱮᱱ, ᱡᱟᱦᱟᱸ ᱡᱟᱭᱜᱟ ᱨᱮᱫᱚ, ᱚᱱᱟ ᱡᱟᱭᱜᱟ ᱨᱮᱫᱚ ᱵᱚᱦᱩᱛ ᱠᱚ ᱩᱱᱠᱩ ᱢᱟᱹᱡᱷᱤ ᱦᱟᱲᱟᱢ ᱴᱷᱮᱱ ᱨᱤᱠᱩᱭᱮᱥᱴ ᱠᱟᱛᱮ ᱥᱮ ᱤᱭᱟᱹ ᱠᱟᱛᱮ ᱩᱱᱠᱩ ᱵᱚᱱᱫᱚᱜ ᱠᱟᱱ ᱜᱮᱭᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱵᱚᱦᱩᱛ ᱡᱟᱭᱜᱟ ᱨᱮᱠᱚ ᱤᱭᱟᱹᱭᱮᱫ ᱠᱟᱱ ᱜᱮᱭᱟ᱾ ᱟᱫᱚ ᱮᱱᱛᱮ ᱨᱮᱦᱚᱸ ᱩᱱᱠᱩ ᱢᱟᱹᱡᱷᱤ ᱥᱮ ᱱᱟᱭᱠᱮ ᱦᱟᱲᱟᱢ ᱴᱷᱮᱱ ᱪᱟᱞᱟᱣ ᱠᱟᱛᱮ ᱞᱮ ᱢᱮᱱ ᱠᱟᱜ ᱠᱚᱜᱮᱭᱟ ᱱᱤᱛ ᱦᱚᱸ ᱟᱵᱚ ᱡᱟᱢᱛᱟᱲᱟ ᱡᱮᱞᱟ ᱨᱮ᱾ ᱱᱚᱣᱟ ᱧᱮᱞᱚᱜ ᱠᱟᱱᱟ ᱡᱮ ᱵᱚᱞᱮ ᱧᱩᱛ ᱧᱤᱫᱟᱹ ᱥᱮ ᱟᱵᱚ ᱠᱚᱨᱮᱱ ᱵᱟᱹᱦᱩ ᱵᱤᱴᱤ ᱥᱮ ᱵᱚᱦᱤᱱ ᱠᱚ ᱥᱮ ᱦᱟᱺᱰᱤ ᱫᱚᱠᱟᱱ ᱥᱮ ᱤᱭᱟᱹ ᱫᱚᱠᱟᱱ ᱠᱚ ᱤᱭᱟᱹᱜ ᱠᱟᱱᱟ ᱧᱩᱛ ᱨᱮ, ᱯᱨᱳᱜᱨᱟᱢ ᱫᱚ ᱚᱸᱰᱮ ᱢᱟᱨᱥᱟᱞ ᱨᱮᱠᱚ ᱦᱩᱭ ᱦᱚᱪᱚᱭᱮᱫ ᱛᱟᱵᱚᱱᱟ᱾ ᱚᱱᱟ ᱤᱭᱟᱹᱛᱮ ᱱᱚᱣᱟ ᱵᱚᱱᱫᱚ ᱨᱮᱭᱟᱜ ᱞᱮ ᱨᱤᱠᱟᱹ ᱟᱠᱟᱫᱼᱟ ᱵᱚᱞᱮ᱾ ᱟᱪᱪᱷᱟ, ᱱᱟᱭᱤᱴ ᱯᱨᱳᱜᱨᱟᱢ, ᱦᱤᱡᱩᱜ ᱟᱹᱧ ᱠᱤᱥᱟᱱ ᱜᱚᱝᱠᱮ ᱴᱷᱮᱱ, ᱠᱤᱥᱩᱱ ᱜᱚᱝᱠᱮ ᱴᱷᱮᱱ ᱤᱧ ᱦᱤᱡᱩᱜᱼᱟ᱾ ᱠᱤᱥᱩᱱ ᱜᱚᱝᱠᱮ, ᱮᱱᱠᱷᱟᱱ ᱱᱚᱣᱟ ᱱᱟᱭᱤᱴ ᱯᱨᱳᱜᱨᱟᱢ ᱵᱚᱱᱫ ᱞᱮᱱᱠᱷᱟᱱ ᱪᱮᱫ ᱡᱟᱦᱟᱸ ᱟᱱᱟᱴ ᱠᱚ, ᱚᱱᱟ ᱠᱚ ᱥᱚᱞᱦᱮᱜᱼᱟ? ᱦᱳᱭ, ᱡᱟᱦᱟᱸ ᱦᱟᱹᱵᱤᱡ ᱧᱮᱞᱚᱜ ᱠᱟᱱᱟ ᱡᱮ ᱚᱱᱟ ᱢᱮᱱ ᱜᱟᱱᱚᱜᱼᱟ, ᱫᱤᱱ ᱨᱮᱫᱚ ᱢᱟ ᱱᱟᱦᱟᱜ ᱚᱱᱠᱟᱱᱟᱜ ᱵᱟᱹᱲᱤᱡ ᱠᱟᱹᱢᱤ ᱱᱟᱦᱟᱜ ᱵᱟᱠᱚ ᱞᱟᱦᱟᱜᱼᱟ ᱱᱟᱦᱟᱜ᱾ ᱟᱫᱚ ᱧᱤᱫᱟᱹ ᱨᱮ ᱥᱩᱡᱳᱜᱽ ᱧᱮᱞ ᱠᱟᱛᱮ ᱵᱟᱹᱲᱤᱡ ᱠᱟᱹᱢᱤ ᱞᱟᱹᱜᱤᱫ, ᱡᱟᱦᱟᱸ ᱫᱚ ᱢᱤᱫᱴᱮᱡ ᱚᱱᱮ ᱞᱟᱞᱪᱤ ᱛᱟᱦᱮᱱ ᱠᱟᱱᱟ, ᱮᱠᱞᱟ ᱠᱩᱲᱤ ᱜᱤᱫᱽᱨᱟᱹ ᱠᱚ ᱧᱮᱞ ᱢᱤᱫᱴᱮᱡ ᱦᱤᱡᱩᱜ ᱠᱟᱱᱟ, ᱚᱱᱟ ᱫᱚ ᱱᱟᱦᱟᱜ ᱚᱱᱟ ᱠᱟᱹᱦᱱᱤ ᱟᱫᱚ ᱠᱩᱪ ᱛᱚ ᱮᱱᱠᱷᱟᱱ ᱯᱨᱳᱜᱨᱟᱢ ᱫᱚ ᱵᱟᱯᱮ ᱵᱤᱨᱳᱫᱷᱮᱜᱼᱟ? ᱯᱨᱳᱜᱨᱟᱢ ᱫᱚ ᱰᱮ ᱡᱩᱫᱤ ᱦᱩᱭᱩᱜ ᱠᱷᱟᱱ ᱫᱚ ᱟᱱᱟᱴ ᱵᱟᱹᱪᱩᱜ ᱟᱠᱟᱫᱟ, ᱮᱱᱠᱷᱟᱱ ᱱᱟᱭᱤᱴ ᱯᱨᱳᱜᱨᱟᱢ ᱵᱚᱱᱫ ᱫᱚᱨᱠᱟᱨ, ᱱᱚᱣᱟ ᱜᱮᱯᱮ ᱢᱮᱱ ᱦᱚᱪᱚᱭᱮᱫᱟ? ᱦᱳᱭ, ᱦᱳᱭ, ᱱᱤᱦᱟᱹᱛᱤ, ᱱᱤᱦᱟᱹᱛᱤ᱾ ᱱᱚᱣᱟ ᱜᱮᱞᱮ ᱢᱮᱱ ᱦᱚᱪᱚᱭᱮᱫᱟ, ᱱᱤᱭᱟᱹ ᱱᱟᱭᱤᱴ ᱯᱨᱳᱜᱨᱟᱢ ᱮᱠᱟᱞᱛᱮ ᱵᱚᱱᱫ ᱞᱟᱹᱠᱛᱤ ᱠᱟᱱᱟ᱾ ᱪᱮᱫᱟᱜ ᱡᱟᱦᱟᱸ ᱠᱚᱨᱮ ᱜᱮᱵᱚᱱ ᱧᱮᱞᱮᱫᱼᱟ ᱠᱤ ᱰᱮ ᱨᱮ ᱱᱟᱦᱟᱜ ᱱᱚᱝᱠᱟᱱᱟᱜ ᱜᱷᱚᱴᱚᱱᱟ ᱫᱚ ᱵᱟᱭ ᱜᱷᱚᱴᱟᱜ ᱠᱟᱱᱟ, ᱢᱮᱱᱠᱷᱟᱱ ᱧᱤᱫᱟᱹ ᱱᱟᱭᱤᱴ ᱯᱨᱳᱜᱨᱟᱢ ᱡᱟᱦᱟᱸ ᱠᱚᱨᱮ ᱦᱩᱭᱩᱜ ᱠᱟᱱᱟ ᱱᱟᱦᱟᱜ, ᱟᱹᱰᱤᱜᱟᱱ ᱚᱱᱠᱟᱱᱟᱜ ᱜᱷᱚᱴᱚᱱᱟ ᱥᱟᱶ ᱥᱟᱢᱱᱟ ᱦᱩᱭᱩᱜ ᱠᱟᱱᱟ᱾ ᱟᱨ ᱫᱩᱥᱨᱤ ᱵᱟᱛ ᱢᱤᱫᱴᱮᱡ ᱰᱤᱡᱮ ᱢᱮᱱ ᱜᱟᱱᱚᱜᱼᱟ᱾ ᱰᱤᱡᱮ ᱱᱟᱦᱟᱜ, ᱰᱤᱡᱮ ᱦᱚᱸ ᱟᱵᱚ ᱥᱚᱢᱟᱡᱽ ᱨᱮ ᱟᱹᱰᱤᱜᱟᱱ ᱚᱱᱠᱟ ᱱᱚᱠᱥᱟᱱᱮ ᱯᱚᱦᱚᱸᱪᱟᱣᱮᱫᱼᱟ᱾ ᱡᱟᱦᱟᱸ ᱫᱚᱞᱤᱧ ᱢᱮᱱᱟ, ᱡᱟᱦᱟᱸ ᱨᱮ ᱰᱤᱡᱮ ᱞᱟᱜᱟᱜ ᱠᱟᱱᱟ ᱱᱟᱦᱟᱜ, ᱜᱚᱴᱟ ᱧᱤᱫᱟᱹ ᱠᱚ ᱰᱤᱡᱮᱭᱟ, ᱢᱮᱱᱠᱷᱟᱱ ᱠᱟᱹᱴᱤᱡ ᱠᱟᱹᱴᱤᱡ ᱠᱩᱲᱤ ᱜᱤᱫᱽᱨᱟᱹ ᱱᱟᱦᱟᱜ ᱰᱤᱡᱮ ᱨᱮᱠᱚ ᱮᱱᱮᱡᱚᱜ ᱠᱟᱱᱟ᱾ ᱟᱨ ᱮᱱᱮᱡ ᱚᱠᱛᱮ ᱱᱮᱛᱟᱨ ᱢᱟ ᱱᱟᱦᱟᱜ ᱚᱱᱟ ᱥᱟᱫᱤ ᱮᱱᱮᱡ, ᱱᱮᱛᱟᱨ ᱢᱟ ᱥᱟᱵ ᱡᱚᱲᱟᱣ, ᱥᱟᱵ ᱡᱚᱲᱟᱣ, ᱴᱷᱤᱠ ᱜᱮᱭᱟ, ᱥᱟᱵ ᱡᱚᱲᱟᱣ, ᱥᱟᱵ ᱡᱚᱲᱟᱣ ᱛᱮ ᱱᱟᱦᱟᱜ ᱠᱟᱹᱴᱤᱡ ᱠᱟᱹᱴᱤᱡ, ᱢᱮᱱᱟᱠᱚ, ᱛᱤᱨᱞᱟᱹ ᱢᱚᱛᱚ ᱢᱟ ᱱᱟᱦᱟᱜ ᱵᱟᱠᱚ ᱮᱱᱮᱡᱼᱟ, ᱚᱸᱰᱮ ᱢᱤᱫᱴᱮᱡ ᱠᱚᱲᱟ ᱦᱚᱲ ᱪᱟᱞᱟᱣ ᱠᱟᱛᱮ ᱥᱟᱵᱚᱜᱼᱟ ᱱᱟᱦᱟᱜ᱾ ᱟᱫᱚ ᱥᱟᱵ ᱥᱟᱵ ᱛᱮ ᱩᱱᱤ ᱪᱮᱫ ᱠᱚᱪᱚ ᱦᱟᱸᱜ ᱠᱟᱛᱷᱟ ᱟᱭᱟ, ᱠᱟᱛᱷᱟ ᱠᱟᱛᱮ ᱱᱚᱢᱵᱚᱨ ᱠᱤᱱ ᱞᱮᱱᱫᱮᱱᱟ᱾ ᱛᱚ ᱠᱟᱹᱦᱤ ᱱᱟ ᱠᱟᱹᱦᱤ ᱰᱤᱡᱮ ᱦᱚᱸ ᱟᱵᱚ ᱥᱚᱢᱟᱡᱽ ᱞᱟᱹᱜᱤᱫ ᱜᱷᱟᱛᱚᱠ ᱠᱟᱱᱟ᱾ ᱧᱮᱞᱚᱜ ᱠᱟᱱᱟ ᱠᱤ ᱟᱵᱚᱣᱟᱜ ᱥᱚᱢᱟᱡᱽ ᱨᱮᱭᱟᱜ ᱡᱟᱦᱟᱸ ᱟᱹᱨᱤᱪᱟᱹᱞᱤ ᱠᱟᱱᱟ, ᱨᱤᱛ ᱨᱮᱣᱟᱡᱽ, ᱡᱟᱦᱟᱸ ᱫᱚ ᱛᱩᱢᱫᱟᱜ ᱴᱟᱢᱟᱠ ᱮᱱᱮᱡ ᱥᱮᱨᱮᱧ, ᱱᱚᱣᱟ ᱠᱚ ᱡᱤᱱᱤᱥ ᱪᱟᱵᱟᱜ ᱠᱟᱱᱟ᱾ ᱟᱨ ᱱᱤᱛᱚᱜ ᱚᱱᱟ ᱡᱟᱦᱟᱸ ᱟᱵᱚ ᱥᱚᱢᱟᱡᱽ ᱨᱮᱭᱟᱜ ᱵᱟᱹᱱᱩᱜ ᱟᱠᱟᱫᱟ, ᱡᱟᱦᱟᱸ ᱫᱚ ᱰᱤᱡᱮ ᱵᱚᱱ ᱵᱟᱡᱟᱣᱮᱫᱼᱟ, ᱛᱚ ᱱᱚᱣᱟ ᱡᱤᱱᱤᱥ ᱟᱹᱰᱤ ᱜᱟᱱ ᱱᱤᱛᱚᱜ ᱪᱚᱞᱛᱤ ᱠᱟᱱᱟ᱾ ᱟᱫᱚ ᱡᱟᱦᱟᱸ ᱥᱚᱢᱟᱡᱽ ᱨᱮ ᱮᱯᱷᱮᱠᱴ ᱫᱚ ᱱᱤᱛᱚᱜ ᱰᱤᱡᱮ ᱦᱚᱸ ᱟᱹᱰᱤ ᱢᱟᱨᱟᱝ ᱠᱟᱨᱚᱱ ᱵᱮᱱᱟᱣ, ᱟᱵᱚ ᱰᱤᱡᱮ ᱠᱷᱟᱹᱛᱤᱨ ᱛᱮ ᱛᱩᱢᱫᱟᱜ ᱴᱟᱢᱟᱠ ᱨᱩ, ᱫᱚᱝ ᱞᱟᱜᱽᱬᱮ ᱮᱱᱮᱡ ᱠᱚ ᱦᱤᱲᱤᱧᱮᱜᱼᱟ᱾ ᱟᱫᱚ ᱚᱱᱟᱛᱮ ᱰᱤᱡᱮ ᱦᱚᱸ ᱧᱮᱞ ᱢᱮ ᱱᱟᱦᱟᱜ, ᱚᱸᱰᱮ ᱱᱮᱛᱟᱨ ᱧᱮᱞᱚᱜ ᱠᱟᱱᱟ ᱠᱤ ᱵᱟᱹᱦᱩ ᱵᱤᱴᱤ ᱦᱚᱸᱢ ᱫᱚᱫᱚᱱ ᱠᱟᱱᱟ᱾ ᱟᱵᱚᱣᱟᱜ ᱮᱱᱮᱡ ᱥᱮᱨᱮᱧ ᱞᱟᱭᱼᱞᱟᱠᱪᱟᱨ ᱟᱹᱰᱤ ᱢᱚᱡᱽ ᱡᱤᱱᱤᱥ ᱠᱟᱱᱟ, ᱢᱮᱱᱠᱷᱟᱱ ᱚᱸᱰᱮ ᱢᱟ ᱰᱤᱡᱮ ᱠᱷᱟᱹᱛᱤᱨ ᱛᱮ ᱱᱚᱣᱟ ᱠᱚ ᱡᱤᱱᱤᱥ ᱞᱩᱯᱛ ᱪᱟᱵᱟᱣ ᱠᱟᱫᱟ᱾ ᱟᱨ ᱠᱟᱹᱦᱤ ᱱᱟ ᱠᱟᱹᱦᱤ ᱱᱚᱝᱠᱟ ᱵᱩᱡᱩᱜ ᱠᱟᱱᱟ ᱠᱤ ᱰᱤᱡᱮ ᱦᱚᱸ ᱟᱵᱚ ᱥᱚᱢᱟᱡᱽ ᱞᱟᱹᱜᱤᱫ ᱛᱮ ᱢᱤᱫᱴᱮᱱ ᱟᱹᱰᱤ ᱢᱟᱨᱟᱝ ᱜᱷᱟᱛᱚᱠ ᱠᱟᱱ ᱜᱮᱭᱟ᱾ ᱮᱠᱟᱞ, ᱢᱮᱱᱠᱷᱟᱱ ᱪᱮᱫ ᱪᱮᱫ ᱟᱱᱟᱴ ᱯᱮ ᱥᱟᱢᱟᱝ ᱮᱫᱟ ᱡᱚᱠᱷᱚᱱ ᱟᱯᱮ ᱵᱚᱱᱫᱷ ᱯᱮ ᱪᱟᱞᱟᱜ ᱠᱟᱱᱟ? ᱡᱟᱦᱟᱸ ᱡᱟᱦᱟᱸ ᱡᱟᱭᱜᱟ ᱨᱮ, ᱚᱠᱟ ᱚᱠᱟ ᱡᱟᱭᱜᱟ ᱨᱮ ᱵᱚᱱᱫᱷ ᱯᱮ ᱪᱟᱞᱟᱣ ᱟᱠᱟᱱᱟ, ᱪᱮᱫ ᱪᱮᱫ ᱟᱱᱟᱴ ᱥᱟᱢᱟᱝ ᱫᱟᱯᱨᱟᱢ ᱦᱩᱭ ᱟᱠᱟᱱ ᱛᱟᱯᱮᱭᱟ? ᱦᱳᱭ, ᱟᱱᱟᱴ ᱫᱚ ᱱᱟᱦᱟᱜ ᱢᱤᱫ ᱵᱟᱨ ᱱᱚᱝᱠᱟᱱ ᱡᱟᱦᱟᱸᱭ ᱫᱚ ᱢᱮᱱ ᱜᱟᱱᱚᱜᱼᱟ, ᱢᱤᱫ ᱵᱟᱨ ᱠᱚ ᱚᱱᱠᱟ, ᱡᱟᱦᱟᱸᱭ ᱫᱚ ᱱᱟᱦᱟᱜ ᱱᱚᱣᱟ ᱥᱚᱢᱟᱡᱽ ᱤᱫᱤ ᱠᱟᱛᱮ ᱵᱟᱭ ᱦᱩᱫᱤᱥᱟ, ᱥᱚᱢᱟᱡᱽ ᱤᱫᱤ ᱠᱟᱛᱮ ᱵᱟᱭ ᱨᱚᱲᱟ, ᱚᱱᱠᱟᱱ ᱠᱚ ᱱᱟᱦᱟᱜ ᱢᱤᱫ ᱵᱟᱨ ᱠᱟᱛᱷᱟ ᱠᱚ ᱨᱚᱲᱮᱫᱼᱟ ᱠᱤ ᱵᱟᱭ ᱵᱚᱱᱫᱚᱜᱼᱟ ᱢᱮᱱᱛᱮ᱾ ᱢᱮᱱᱠᱷᱟᱱ ᱡᱟᱦᱟᱸ ᱦᱟᱹᱵᱤᱡ ᱟᱞᱮ ᱡᱟᱦᱟᱸ ᱠᱚᱞᱮ ᱪᱟᱞᱟᱣ ᱮᱱᱟ, ᱱᱤᱛ ᱦᱟᱹᱵᱤᱡ ᱛᱮ ᱚᱱᱟ ᱠᱚ ᱟᱛᱳ ᱨᱮ ᱵᱚᱱᱫ ᱞᱮᱠᱟ ᱠᱤ ᱦᱮᱸ ᱜᱮᱭᱟ ᱠᱚ, ᱵᱚᱞᱮ ᱵᱚᱱᱫᱚᱭᱟᱞᱮ ᱢᱮᱱᱛᱮ, ᱥᱮ ᱵᱟᱹᱭ ᱵᱟᱹᱭ ᱛᱮ ᱰᱤᱡᱮ ᱫᱚᱵᱚᱱ ᱵᱚᱱᱫᱚᱭᱟ᱾ ᱚᱱᱟ ᱱᱤᱛᱚᱜ ᱨᱮᱡᱟᱞᱴ ᱫᱚ ᱱᱤᱭᱟᱹ ᱧᱟᱢᱚᱜ ᱠᱟᱱᱟ, ᱰᱷᱮᱨ ᱡᱟᱭᱜᱟ ᱨᱮ ᱱᱚᱣᱟ ᱧᱟᱢ ᱟᱠᱟᱱᱟ᱾ ᱮᱠᱟᱞ, ᱮᱱᱠᱷᱟᱱ ᱢᱩᱪᱟᱹᱫ ᱨᱮ ᱟᱨ ᱱᱚᱣᱟ ᱠᱟᱛᱷᱟ ᱞᱟᱹᱭᱟᱹᱧ ᱯᱮ ᱡᱮ ᱫᱟᱹᱵᱤ ᱪᱮᱫ ᱪᱮᱫ ᱛᱟᱦᱮᱱ ᱠᱟᱱ ᱛᱟᱯᱮᱭᱟ, ᱪᱮᱫ ᱪᱮᱫ ᱦᱩᱫᱤᱥ ᱛᱟᱦᱮᱱ ᱠᱟᱱᱟ? ᱫᱟᱹᱵᱤ ᱫᱚ ᱱᱚᱣᱟ ᱛᱟᱦᱮᱱ ᱠᱟᱱᱟ ᱡᱮ ᱟᱵᱚ ᱡᱟᱦᱟᱸ ᱱᱚᱣᱟ ᱠᱚ ᱡᱤᱱᱤᱥ ᱠᱷᱚᱡ, ᱡᱟᱦᱟᱸ ᱰᱤᱡᱮ, ᱱᱟᱭᱤᱴ ᱯᱨᱳᱜᱨᱟᱢ, ᱯᱷᱩᱴᱵᱚᱞ, ᱱᱚᱣᱟ ᱠᱷᱚᱡ ᱡᱮᱢᱚᱱ ᱚᱪᱚᱜ ᱠᱟᱛᱮ ᱟᱵᱚᱣᱟᱜ ᱮᱰᱩᱠᱮᱥᱚᱱᱟᱞ, ᱟᱵᱚᱣᱟᱜ ᱞᱟᱭᱤᱯᱷ ᱪᱮᱫ ᱞᱮᱠᱟᱛᱮ ᱵᱮᱱᱟᱜᱼᱟ, ᱟᱵᱚᱣᱟᱜ ᱦᱤᱡᱩᱜ ᱠᱟᱱ ᱠᱚ ᱯᱟᱥᱴ, ᱯᱷᱤᱭᱩᱪᱟᱨ ᱨᱮᱱ ᱩᱱᱠᱩᱣᱟᱜ ᱡᱤᱱᱫᱮᱜᱤ ᱪᱮᱫ ᱞᱮᱠᱟ ᱛᱮᱵᱚᱱ ᱵᱮᱱᱟᱣᱟ, ᱱᱚᱣᱟ ᱜᱮ ᱱᱟᱦᱟᱜ ᱟᱞᱮᱭᱟᱜ ᱢᱮᱱ ᱫᱟᱹᱵᱤ ᱫᱚ᱾ ᱡᱟᱦᱟᱸ ᱫᱚ ᱱᱤᱛᱚᱜ ᱠᱟᱹᱦᱤ ᱱᱟ ᱠᱟᱹᱦᱤ ᱧᱮᱞᱚᱜ ᱠᱟᱱᱟ, ᱦᱟᱺᱰᱤ ᱯᱟᱹᱣᱨᱟᱹ ᱧᱩ ᱠᱷᱟᱹᱛᱤᱨ ᱛᱮ ᱟᱵᱚᱣᱟᱜ ᱥᱟᱱᱛᱟᱞ ᱥᱚᱢᱟᱡᱽ ᱫᱚ ᱱᱟᱦᱟᱜ ᱵᱮᱱ ᱧᱮᱞ ᱠᱮᱭᱟ ᱠᱤ ᱞᱟᱛᱟᱨ ᱥᱮᱫ ᱜᱮ ᱪᱟᱞᱟᱜ ᱠᱟᱱᱟ, ᱩᱛᱱᱟᱹᱣ ᱫᱚ ᱱᱟᱦᱟᱜ ᱵᱟᱭ ᱩᱛᱱᱟᱹᱜ ᱠᱟᱱᱟ᱾ ᱟᱫᱚ ᱚᱱᱟᱛᱮ ᱱᱚᱣᱟ ᱠᱚ ᱠᱷᱚᱡ ᱯᱟᱞᱮᱱ ᱟᱵᱚ ᱵᱚᱱ ᱥᱟᱦᱟ ᱞᱮᱱᱠᱷᱟᱡ ᱠᱤ ᱵᱟᱹᱭ ᱵᱟᱹᱭ ᱛᱮ ᱱᱟᱦᱟᱜ ᱟᱵᱚᱣᱟᱜ ᱥᱚᱢᱟᱡᱽ ᱫᱚ ᱱᱟᱦᱟᱜ ᱰᱮᱵᱷᱞᱚᱯᱚᱜᱼᱟ᱾ ᱡᱟᱦᱟᱸ ᱵᱚᱱ ᱧᱮᱞ ᱠᱮᱭᱟ, ᱯᱨᱳᱜᱨᱟᱢ ᱡᱟᱦᱟᱸ ᱨᱮᱵᱮᱱ ᱧᱮᱞ ᱠᱚᱣᱟ ᱠᱤ ᱡᱟᱦᱟᱱᱟᱜ ᱱᱟᱭᱤᱴ ᱯᱨᱳᱜᱨᱟᱢ ᱦᱩᱭᱩᱜᱼᱟ, ᱵᱚᱞᱮ ᱦᱩᱲᱩ ᱪᱟᱣᱞᱮ ᱟᱹᱠᱷᱨᱤᱧ ᱠᱟᱛᱮ ᱦᱚᱸ ᱱᱟᱦᱟᱜ ᱱᱟᱭᱤᱴ ᱯᱨᱳᱜᱨᱟᱢ ᱵᱚᱱ ᱧᱮᱞ ᱵᱚᱱ ᱪᱟᱞᱟᱜ ᱠᱟᱱᱟ᱾ ᱢᱮᱱᱠᱷᱟᱱ ᱤᱱᱟᱹ ᱡᱟᱭᱜᱟ ᱨᱮᱜᱮ ᱱᱟᱦᱟᱜ ᱟᱵᱚ ᱠᱚᱨᱮᱱ ᱜᱤᱫᱽᱨᱟᱹ ᱠᱚᱫᱚ ᱱᱟᱦᱟᱜ ᱥᱠᱩᱞ ᱫᱚ ᱦᱟᱸᱜ ᱵᱟᱵᱚᱱ ᱵᱷᱮᱡᱟ ᱠᱚᱣᱟ᱾ ᱦᱮᱸ, ᱩᱱᱤ ᱦᱚᱸᱢ ᱦᱚᱵᱚᱨ ᱠᱮᱫᱮᱭᱟ, ᱠᱚᱞᱮ ᱠᱮᱫᱮᱭᱟᱢ, ᱱᱟᱭᱤᱴ ᱯᱨᱳᱜᱨᱟᱢ ᱯᱷᱩᱴᱵᱚᱞ ᱮᱱᱮᱡ ᱵᱚᱱ ᱤᱫᱤᱭᱮᱫ ᱠᱚᱣᱟ᱾ ᱱᱚᱜᱼᱚ ᱱᱚᱣᱟ ᱠᱚ ᱧᱮᱞᱚᱜ ᱠᱟᱱᱟ᱾ ᱟᱫᱚ ᱱᱚᱣᱟ ᱠᱚ ᱫᱟᱥᱟ ᱥᱟᱺᱜᱤᱧ ᱞᱮᱱᱠᱷᱟᱱ ᱦᱟᱸᱜ ᱟᱵᱚ ᱵᱟᱹᱭ ᱵᱟᱹᱭ ᱛᱮ ᱵᱚᱱ ᱩᱛᱱᱟᱹᱜᱼᱟ ᱢᱮᱱᱛᱮ ᱟᱞᱮᱭᱟᱜ ᱫᱟᱵᱟᱣ ᱫᱚ ᱱᱤᱭᱟᱹ ᱜᱮ ᱛᱟᱦᱮᱱ ᱠᱟᱱᱟ᱾ ᱮᱠᱟᱞ ᱱᱚᱰᱮ ᱵᱟᱱᱟᱨ ᱜᱚᱝᱠᱮ ᱡᱚᱯᱲᱟᱣ ᱨᱮ ᱢᱮᱱᱟᱜ ᱠᱟᱱ ᱠᱤᱱᱟ, ᱮᱱᱠᱷᱟᱱ ᱱᱮᱴᱣᱟᱨᱠ ᱱᱟᱥᱮ ᱯᱨᱚᱵᱞᱮᱢ ᱠᱷᱟᱹᱛᱤᱨ ᱤᱧ ᱩᱱᱠᱤᱱ ᱥᱟᱞᱟᱜ ᱵᱩᱴᱟᱹ ᱥᱟᱺᱦᱤᱡ ᱵᱟᱹᱧ ᱠᱟᱛᱷᱟ ᱫᱟᱲᱮᱭᱟᱜ ᱠᱟᱱᱟ᱾ ᱴᱩᱰᱩ ᱜᱚᱝᱠᱮ, ᱪᱮᱫ ᱮᱢ ᱞᱟᱹᱭᱟ ᱢᱩᱪᱟᱹᱫ ᱨᱮ, ᱟᱢᱟᱜ ᱠᱟᱛᱷᱟ ᱪᱮᱫ ᱮᱢ ᱫᱚᱦᱚᱭᱟ? ᱚᱱᱮ ᱠᱤᱥᱚᱱ ᱫᱟᱭ ᱢᱮᱱ ᱠᱮᱫ ᱞᱮᱠᱟ ᱱᱚᱣᱟ ᱤᱭᱟᱹ ᱛᱮᱜᱮ ᱤᱭᱟᱹᱜ ᱠᱟᱱᱟ ᱢᱮᱱᱛᱮ᱾ ᱟᱨ ᱰᱤᱡᱮ ᱤᱭᱟᱹᱛᱮ ᱟᱵᱚᱣᱟᱜ ᱢᱟᱱᱮ ᱨᱤᱛᱤ ᱨᱮᱣᱟᱡᱽ ᱢᱟᱞᱚᱴᱚᱜ ᱠᱟᱱᱟ᱾ ᱟᱵᱚ ᱡᱩᱫᱤ ᱱᱚᱣᱟ ᱨᱮᱭᱟᱜ ᱰᱤᱡᱮ ᱨᱮᱭᱟᱜ ᱵᱟᱵᱚᱱ ᱵᱤᱨᱳᱫᱷᱮᱫ ᱠᱟᱱᱟ, ᱛᱚ ᱦᱟᱯᱮᱱ ᱫᱤᱱ ᱨᱮ ᱟᱵᱚᱨᱮᱱ ᱜᱤᱫᱽᱨᱟᱹ ᱠᱚ ᱪᱤᱠᱟ ᱠᱚ ᱧᱮᱞ ᱪᱮᱫᱟ ᱡᱮ ᱱᱚᱣᱟ ᱫᱚ ᱛᱩᱢᱫᱟᱜ ᱠᱟᱱᱟ, ᱫᱚᱝ ᱞᱟᱜᱽᱲᱮ ᱥᱮᱨᱮᱧ ᱛᱟᱦᱮᱸ ᱠᱟᱱᱟ, ᱮᱱᱮᱡ ᱥᱮᱨᱮᱧ ᱛᱟᱦᱮᱸ ᱠᱟᱱᱟ᱾ ᱱᱩᱠᱩ ᱢᱟ ᱡᱚᱱᱚᱢ ᱛᱚᱨᱟ ᱠᱷᱚᱱ ᱱᱚᱣᱟ ᱰᱤᱡᱮ ᱠᱚ ᱧᱮᱞᱮᱫ ᱠᱟᱱ᱾ ᱚᱱᱟ ᱞᱮᱠᱟᱛᱮ ᱱᱚᱣᱟ ᱫᱚ ᱱᱟᱭᱤᱴ ᱯᱨᱳᱜᱨᱟᱢ ᱥᱮ ᱵᱚᱱᱫ ᱨᱮᱭᱟᱜ ᱞᱮ ᱨᱤᱠᱟᱹ ᱢᱚᱱᱮ ᱠᱟᱜ ᱢᱮᱱᱛᱮ᱾ ᱛᱚᱵᱮ ᱚᱱᱟ ᱥᱟᱶᱛᱮ ᱱᱚᱰᱮ ᱦᱩᱰᱤᱧ ᱮᱥᱴᱤ ᱜᱚᱝᱠᱮ ᱢᱮᱱᱟᱜ ᱠᱟᱫᱮᱭᱟ᱾ ᱦᱩᱰᱤᱧ ᱮᱥᱴᱤ ᱜᱚᱝᱠᱮ, ᱢᱟ ᱮᱱᱠᱷᱟᱱ ᱟᱢᱟᱜ ᱦᱚᱸ ᱢᱩᱪᱟᱹᱫ ᱨᱮ ᱠᱟᱛᱷᱟᱢ ᱫᱚᱦᱚ ᱞᱮᱠᱷᱟᱱ ᱟᱹᱰᱤ ᱱᱟᱯᱟᱭᱚᱜᱼᱟ᱾ ᱚᱱᱟ ᱛᱟᱭᱚᱢ ᱛᱮᱦᱮᱧᱟᱜ ᱱᱚᱣᱟ ᱯᱨᱳᱜᱨᱟᱢ ᱵᱚᱱ ᱢᱩᱪᱟᱹᱫᱟ᱾ ᱦᱤᱡᱩᱜ ᱠᱟᱱ ᱫᱤᱱ ᱨᱮ ᱟᱨᱦᱚᱸ ᱱᱚᱣᱟ ᱠᱚ ᱤᱫᱤ ᱠᱟᱛᱮ ᱰᱤᱴᱮᱞᱥ ᱛᱮ ᱠᱟᱛᱷᱟ ᱞᱟᱹᱠᱛᱤ ᱠᱟᱱᱟ᱾ ᱥᱟᱹᱨᱤ ᱜᱮ ᱱᱚᱣᱟ ᱡᱟᱦᱟᱸ ᱪᱷᱟᱹᱯᱨᱤ ᱮᱱᱮᱡ ᱥᱮ ᱰᱟᱵᱩᱝ ᱮᱱᱮᱡ, ᱱᱚᱣᱟ ᱠᱚ ᱫᱟᱨᱟᱭ ᱛᱮ ᱟᱹᱰᱤ ᱜᱟᱱ ᱜᱮ ᱟᱱᱟᱴ ᱥᱟᱢᱟᱝ ᱨᱮ ᱧᱮᱞᱚᱜ ᱠᱟᱱᱟ᱾ ᱠᱩᱲᱤ ᱜᱤᱫᱟᱹᱨ ᱠᱚ ᱥᱟᱞᱟᱜ ᱱᱟᱦᱟᱪᱟᱨ ᱦᱚᱸ ᱥᱟᱢᱟᱝᱚᱜ ᱠᱟᱱᱟ᱾ ᱚᱱᱟ ᱥᱟᱶᱛᱮ ᱮᱴᱟᱜ ᱢᱤᱫᱴᱟᱝ ᱰᱟᱦᱟᱨ ᱛᱮᱠᱚ ᱰᱟᱦᱟᱨᱟᱜ ᱠᱟᱱᱟ᱾ ᱱᱚᱣᱟ ᱢᱟ ᱵᱩᱴᱟᱹ ᱠᱟᱱᱟ ᱟᱨ ᱥᱟᱢᱟᱝᱚᱜ ᱠᱟᱱᱟ᱾ ᱦᱩᱰᱤᱧ ᱮᱥᱴᱤ ᱵᱚᱭᱦᱟ, ᱢᱟ ᱮᱱᱠᱷᱟᱱ ᱟᱢᱟᱜ ᱡᱟᱦᱟᱸ ᱠᱟᱛᱷᱟ ᱛᱟᱢ, ᱡᱟᱦᱟᱸ ᱩᱭᱦᱟᱹᱨ ᱫᱷᱟᱨᱟ ᱛᱟᱢ, ᱚᱱᱟ ᱯᱟᱥᱱᱟᱣ ᱨᱮᱱᱟᱜ ᱨᱤᱠᱟᱹᱭᱟ᱾ ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱱᱛᱳᱥ ᱴᱩᱰᱩ᱾ ᱤᱧ ᱫᱚ ᱫᱷᱟᱱᱵᱟᱫᱽ ᱠᱷᱚᱡ᱾ ᱟᱨ ᱡᱟᱦᱟᱸ ᱛᱤᱱᱟᱹᱜ ᱜᱮ, ᱡᱟᱦᱟᱸ ᱠᱚᱜᱮ ᱯᱮ ᱧᱮᱞᱮᱜᱼᱟ, SNB live ᱨᱮᱱ ᱡᱟᱦᱟᱸ ᱛᱤᱱᱟᱹᱜ ᱜᱮ ᱫᱚᱨᱥᱚᱠ ᱠᱚ ᱢᱮᱱᱟᱜ ᱠᱚᱣᱟ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱡᱚᱦᱟᱨ᱾ ᱛᱤᱦᱤᱧ ᱡᱮ ᱟᱵᱚ ᱡᱟᱦᱟᱸ ᱴᱚᱯᱤᱠ ᱵᱟᱠᱷᱨᱟ ᱛᱮᱵᱚᱱ ᱠᱟᱛᱷᱟᱭᱟ, ᱚᱱᱟ ᱫᱚ ᱦᱩᱭᱩᱜ ᱠᱟᱱᱟ ᱡᱟᱛᱨᱟ ᱥᱮ ᱱᱟᱭᱤᱴ ᱯᱨᱳᱜᱨᱟᱢ᱾ ᱛᱚ ᱱᱤᱛᱚᱜ ᱟᱞᱮ ᱡᱟᱦᱟᱸ ᱛᱤᱱᱟᱹᱜ ᱜᱮ ᱜᱨᱩᱯ ᱠᱚᱨᱮᱱ ᱥᱚᱝᱜᱚᱴᱷᱚᱱ ᱨᱮᱱ ᱠᱚᱲᱟ ᱠᱚᱠᱚ ᱪᱷᱩᱴᱟᱹᱣ ᱠᱟᱱᱟ ᱠᱤ ᱪᱮᱫ ᱞᱮᱠᱟ ᱠᱟᱛᱮ ᱵᱟᱝ ᱱᱚᱣᱟ ᱱᱟᱭᱤᱴ ᱯᱨᱳᱜᱨᱟᱢ ᱥᱮ ᱡᱟᱛᱨᱟ ᱠᱚᱵᱚᱱ ᱵᱚᱱᱫ ᱦᱚᱪᱚᱭᱟ᱾ ᱛᱚ ᱢᱟᱨᱟᱝ ᱠᱟᱛᱷᱟ ᱨᱟᱠᱟᱵ ᱠᱟᱱᱟ ᱠᱤ ᱟᱵᱚ ᱱᱤᱛᱚᱜ ᱪᱮᱫ ᱚᱱᱠᱟ ᱫᱤᱠᱠᱟᱹᱛ ᱯᱟᱲᱟᱣᱮᱱᱟ ᱡᱟᱦᱟᱸ ᱤᱭᱟᱹ ᱛᱮᱫᱚ ᱟᱵᱚ ᱱᱚᱣᱟ ᱡᱟᱛᱨᱟ ᱠᱚ ᱥᱮ ᱱᱟᱭᱤᱴ ᱯᱨᱳᱜᱨᱟᱢ ᱠᱚ ᱵᱚᱱᱫᱚ ᱦᱩᱭᱩᱜ ᱠᱟᱱ ᱛᱟᱵᱚᱱᱟ᱾ ᱛᱚ ᱢᱟᱨᱟᱝ ᱠᱟᱛᱷᱟ ᱫᱚ ᱱᱚᱣᱟ ᱠᱟᱱᱟ ᱠᱤ ᱱᱤᱛᱚᱜ ᱢᱮᱠᱥᱤᱢᱟᱢ ᱡᱟᱭᱜᱟ ᱨᱮ ᱟᱵᱚ ᱵᱚᱱ ᱧᱮᱞ ᱮᱫᱟ, ᱡᱟᱦᱟᱸ ᱠᱚᱨᱮ ᱡᱩᱫᱤ ᱧᱤᱫᱟᱹ ᱡᱟᱛᱨᱟ ᱮᱢᱟᱱ ᱠᱚ ᱦᱩᱭᱩᱜ ᱠᱟᱱᱟ ᱥᱮ ᱱᱟᱭᱤᱴ ᱯᱨᱳᱜᱨᱟᱢ ᱠᱚ ᱦᱩᱭᱩᱜ ᱠᱟᱱᱟ, ᱛᱚ ᱚᱸᱰᱮ ᱟᱭᱢᱟ ᱨᱚᱠᱚᱢ ᱚᱱᱠᱟ ᱜᱷᱚᱴᱱᱟ ᱧᱮᱞ ᱧᱟᱢᱚᱜ ᱠᱟᱱᱟ, ᱡᱟᱦᱟᱸ ᱫᱚ ᱟᱵᱚ ᱵᱤᱴᱤ ᱵᱟᱹᱦᱩ ᱮᱢᱟᱱ ᱛᱟᱠᱚ ᱥᱟᱶ ᱡᱟᱦᱟᱸ ᱫᱚ ᱮᱠᱪᱩᱭᱮᱞᱤ ᱵᱟᱭ ᱦᱩᱭᱩᱜ ᱞᱟᱹᱠᱛᱤᱜ ᱠᱟᱱᱟ᱾ ᱛᱚ ᱡᱩᱫᱤ ᱟᱵᱚ ᱵᱚᱱ ᱢᱮᱱᱟ ᱡᱟᱛᱨᱟ, ᱡᱟᱛᱨᱟ ᱫᱚ ᱡᱚᱠᱷᱚᱱ ᱟᱭᱢᱟ ᱥᱮᱫᱟᱭ ᱠᱷᱚᱱ ᱜᱮ ᱱᱚᱣᱟ ᱫᱚ ᱮᱦᱚᱵ ᱠᱟᱱᱟ᱾ ᱡᱟᱛᱨᱟ ᱠᱚ ᱮᱦᱚᱵ ᱞᱮᱫ ᱛᱟᱵᱚᱱᱟ ᱱᱚᱣᱟ ᱤᱭᱟᱹᱛᱮ, ᱛᱟᱠᱤ ᱡᱮᱭᱥᱮ ᱠᱤ ᱟᱵᱚᱣᱟᱜ ᱥᱚᱢᱟᱡᱽ ᱨᱮ ᱵᱷᱟᱞᱤ ᱥᱟᱸᱫᱮᱥ ᱪᱟᱞᱟᱜ ᱢᱟ᱾ ᱢᱮᱱᱠᱷᱟᱱ ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱᱟ ᱠᱤ ᱟᱵᱚ ᱥᱚᱢᱟᱡᱽ ᱨᱮ, ᱟᱣᱟᱡᱽ ᱪᱟᱞᱟᱜ ᱠᱟᱱᱟ? ᱦᱮᱸ, ᱦᱤᱡᱩᱜ ᱠᱟᱱᱟ, ᱦᱤᱡᱩᱜ ᱠᱟᱱᱟ᱾ ᱟᱸᱡᱚᱢᱚᱜ ᱠᱟᱱ ᱜᱮᱭᱟ, ᱟᱸᱡᱚᱢᱚᱜ ᱠᱟᱱ ᱜᱮᱭᱟ᱾ ᱦᱮᱞᱳ᱾ ᱦᱮᱸ, ᱟᱸᱡᱚᱢᱚᱜ ᱠᱟᱱ ᱜᱮᱭᱟ᱾ ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱᱟ ᱠᱤ ᱟᱵᱚ ᱥᱚᱢᱟᱡᱽ ᱨᱮ ᱡᱟ ᱡᱟᱛᱨᱟ ᱠᱚ ᱮᱦᱚᱵ ᱞᱮᱫᱟ ᱠᱤ, ᱦᱮᱸ, ᱛᱚ ᱚᱱᱟᱜᱤᱧ ᱞᱟᱹᱭ, ᱟᱵᱚ ᱥᱚᱢᱟᱡᱽ ᱨᱮ ᱱᱚᱣᱟ ᱡᱟᱛᱨᱟ ᱠᱚ ᱮᱦᱚᱵ ᱞᱮᱫᱟ, ᱤᱥᱞᱤᱭᱮ ᱛᱟᱠᱤ ᱟᱵᱚᱣᱟᱜ ᱥᱚᱢᱟᱡᱽ ᱨᱮ ᱵᱷᱟᱞᱤ ᱢᱮᱥᱮᱡᱽ ᱮᱢᱟ᱾ ᱢᱮᱱᱠᱷᱟᱱ ᱱᱤᱛᱚᱜ ᱟᱵᱚ ᱵᱚᱱ ᱧᱮᱞ ᱫᱟᱲᱮᱭᱟᱜᱼᱟ ᱠᱤ ᱱᱤᱛᱚᱜ ᱟᱵᱚᱣᱟᱜ ᱡᱟᱦᱟᱸ ᱪᱷᱮᱛᱨᱚ ᱠᱚᱨᱮ ᱜᱮ ᱡᱟᱦᱟᱸ ᱛᱤᱱᱟᱹᱜ ᱡᱟᱛᱨᱟ ᱠᱚᱠᱚ ᱦᱩᱭ ᱦᱚᱪᱚᱜᱼᱟ, ᱚᱸᱰᱮ ᱥᱟᱢᱟᱡᱤᱠ ᱞᱮᱠᱟᱱᱟᱜ ᱛᱮᱫᱚ ᱠᱳᱱᱳ ᱵᱷᱤ ᱡᱟᱛᱨᱟ ᱫᱚ ᱵᱟᱝ ᱠᱚ ᱩᱫᱩᱜ ᱮᱜᱼᱟ, ᱠᱷᱟᱹᱞᱤ ᱚᱸᱰᱮ ᱴᱟᱭᱤᱢ ᱯᱟᱥ ᱦᱩᱭᱩᱜ ᱠᱟᱱᱟ᱾ ᱥᱟᱶᱛᱮ ᱚᱱᱟ ᱵᱟᱦᱨᱮ ᱠᱚᱨᱮ ᱟᱭᱢᱟ ᱡᱟᱹᱥᱛᱤ ᱠᱟᱱᱟ, ᱟᱨ ᱡᱟᱦᱟᱸ ᱤᱭᱟᱹᱛᱮ ᱟᱵᱚᱨᱮᱱ ᱭᱩᱣᱟ ᱠᱚ ᱚᱱᱟ ᱠᱚ ᱦᱟᱺᱰᱤ ᱧᱩ ᱠᱟᱛᱮ ᱟᱹᱰᱤ ᱡᱟᱹᱥᱛᱤ ᱵᱮᱵᱟᱹᱲᱤᱡ ᱠᱚ ᱠᱟᱹᱢᱤᱭᱮᱫᱼᱟ, ᱡᱟᱦᱟᱱᱟᱜ ᱫᱚ ᱵᱷᱩᱜᱽᱛᱟᱱ ᱟᱵᱚ ᱜᱮ ᱠᱚᱨᱟᱣ ᱦᱩᱭᱩᱜ ᱠᱟᱱ ᱛᱟᱵᱚᱱᱟ᱾ ᱪᱚᱞᱚ, ᱮᱠᱟᱞ ᱟᱹᱰᱤ ᱵᱮᱥ, ᱟᱹᱰᱤ ᱱᱟᱯᱟᱭ ᱩᱭᱦᱟᱹᱨ ᱫᱷᱟᱨᱟ᱾ ᱮᱱᱠᱷᱟᱱ ᱛᱟᱭᱚᱢ ᱫᱟᱨᱟᱢ ᱟᱨᱦᱚᱸ ᱵᱚᱱ ᱠᱟᱛᱷᱟᱜᱼᱟ᱾ ᱥᱟᱹᱨᱤᱜᱮ, ᱡᱟᱦᱟᱸᱭ ᱠᱚ ᱱᱚᱣᱟ ᱯᱨᱳᱜᱨᱟᱢ ᱵᱚᱱ ᱧᱮᱞ ᱮᱫᱟ, ᱱᱟᱥᱮᱱᱟᱜ ᱦᱚᱸᱵᱚᱱ ᱦᱩᱫᱤᱥ ᱮᱫᱟ ᱡᱮ ᱥᱟᱱᱛᱟᱲ ᱥᱟᱶᱛᱟ ᱨᱮ ᱥᱮ ᱟᱵᱚ ᱠᱚᱣᱟᱜ ᱵᱟᱹᱦᱩ ᱵᱤᱴᱤ ᱥᱟᱞᱟᱜ, ᱠᱩᱲᱤ ᱜᱤᱫᱽᱨᱟᱹ ᱥᱟᱞᱟᱜ ᱱᱟᱦᱟᱪᱟᱨ ᱥᱮ ᱮᱴᱟᱜ ᱰᱟᱦᱟᱨ ᱛᱮᱠᱚ ᱰᱟᱦᱟᱨᱟᱜ ᱠᱟᱱᱟ, ᱱᱚᱝᱠᱟᱱᱟᱜ ᱰᱟᱦᱟᱨ ᱛᱮ ᱰᱟᱦᱟᱨᱟᱜ ᱵᱟᱝ ᱞᱟᱹᱠᱛᱤ ᱠᱟᱱᱟ᱾ ᱮᱱᱛᱮ ᱨᱮᱦᱚᱸ ᱱᱚᱣᱟ ᱯᱮ ᱥᱟᱯᱳᱨᱴᱟ, ᱱᱚᱣᱟ ᱡᱟᱦᱟᱸ ᱯᱨᱳᱜᱨᱟᱢ ᱠᱟᱱᱟ ᱱᱚᱣᱟ ᱯᱮ ᱥᱟᱯᱳᱨᱴᱟ, ᱡᱟᱦᱟᱸᱭ ᱠᱚ ᱱᱚᱝᱠᱟᱱᱟᱜ ᱠᱚ ᱠᱟᱹᱢᱤᱭᱮᱫᱟ ᱩᱱᱠᱩ ᱯᱮ ᱜᱚᱲᱚ ᱟᱠᱚᱣᱟ᱾ ᱮᱱᱠᱷᱟᱱ ᱱᱚᱣᱟ ᱡᱟᱦᱟᱸ ᱰᱤᱡᱮ ᱰᱟᱵᱩᱝ ᱡᱟᱦᱟᱸ ᱪᱟᱞᱟᱜ ᱠᱟᱱᱟ, ᱱᱚᱣᱟ ᱟᱥᱛᱮ ᱟᱥᱛᱮ ᱛᱮ ᱵᱚᱭᱠᱚᱴ ᱨᱮᱱᱟᱜ ᱦᱚᱸᱯᱮ ᱨᱤᱠᱟᱹᱭᱟ, ᱱᱚᱣᱟ ᱜᱮ ᱱᱮᱦᱚᱨ ᱛᱟᱦᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱛᱟᱭᱚᱢ ᱫᱟᱨᱟᱢ ᱟᱨᱦᱚᱸ ᱵᱚᱱ ᱠᱟᱛᱷᱟᱜᱼᱟ ᱢᱤᱫ ᱱᱟᱣᱟ ᱴᱚᱯᱤᱠ ᱤᱫᱤ ᱠᱟᱛᱮ᱾ ᱢᱟ ᱮᱱᱠᱷᱟᱱ ᱜᱚᱝᱠᱮ, ᱡᱚᱦᱟᱨ, ᱥᱟᱱᱟᱢ ᱠᱚᱜᱮ ᱥᱟᱨᱦᱟᱣ ᱥᱟᱶᱛᱮ ᱡᱚᱦᱟᱨ᱾